ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱚᱫᱚᱱ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱨᱤᱛᱟ ᱵᱟᱥᱠᱮ ᱟᱨ ᱢᱟᱞᱤᱱ ᱵᱟᱥᱠᱮ᱾ ᱢᱚᱫᱚᱱ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱨᱤᱛᱟ ᱵᱟᱥᱠᱮ ᱟᱨ ᱢᱟᱞᱤᱱ ᱵᱟᱥᱠᱮ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱢᱩᱢᱵᱟᱭ ᱨᱮᱭᱟᱜ ᱡᱤᱭᱳ ᱣᱟᱨᱞᱰ ᱠᱚᱱᱵᱷᱮᱱᱥᱚᱱ ᱥᱮᱱᱴᱟᱨ ᱨᱮ ᱚᱰᱤᱭᱳ ᱵᱷᱤᱡᱩᱣᱟᱞ ᱮᱱᱴᱟᱨᱴᱮᱱᱢᱮᱱᱴ ᱥᱟᱢᱤᱴ ᱳᱭᱮᱵ ᱨᱮᱱᱟᱜ ᱮ ᱩᱰᱷᱟᱹᱣ ᱥᱟᱹᱜᱩᱱ ᱠᱮᱫᱟ᱾ ᱩᱰᱷᱟᱹᱣ ᱥᱟᱹᱜᱩᱱ ᱛᱟᱭᱚᱢ ᱢᱮᱱ ᱠᱟᱫᱟᱭ, ᱵᱷᱟᱨᱚᱛ ᱱᱤᱛ ᱚᱠᱛᱮ ᱜᱚᱴᱟ ᱡᱮᱜᱮᱛ ᱨᱮᱭᱟᱜ ᱢᱚᱱᱮᱭ ᱡᱤᱛᱠᱟᱹᱨ ᱟᱠᱟᱫᱟ᱾ 4 ᱢᱟᱦᱟ ᱫᱷᱩᱨᱤᱭᱟᱹ ᱱᱚᱣᱟ ᱞᱟᱯᱷᱟᱝ ᱦᱮᱞᱢᱮᱞ ᱨᱮᱭᱟᱜ ᱢᱩᱲᱩᱫ ᱵᱷᱟᱵᱽᱱᱟ ᱫᱚ ᱦᱩᱭᱩᱜ ᱠᱟᱱᱟ ᱠᱟᱱᱮᱠᱴᱤᱝ ᱠᱨᱤᱭᱮᱴᱚᱨᱥ, ᱠᱟᱱᱮᱠᱴᱤᱝ ᱠᱟᱱᱴᱨᱤ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟ ᱡᱮ ᱦᱩᱭ ᱫᱟᱲᱮᱭᱟᱜᱼᱟ ᱥᱮ ᱥᱚᱢᱵᱷᱟᱵᱵᱚ ᱵᱮᱜᱷᱚᱴᱚᱱ ᱮᱲᱟᱣ ᱨᱮ ᱯᱚᱱᱚᱛ ᱥᱚᱨᱠᱟᱨ ᱫᱚ ᱥᱚᱢᱵᱷᱟᱵᱵᱚ ᱥᱟᱱᱟᱢ ᱞᱮᱠᱟᱱᱟᱜ ᱯᱟᱱᱛᱷᱟᱭ ᱥᱟᱵᱮᱫ ᱠᱟᱱᱟ᱾ ᱚᱱᱟ ᱞᱟᱹᱜᱤᱫ ᱛᱮ ᱫᱚᱢᱠᱚᱞ ᱥᱟᱶᱛᱮ ᱡᱩᱫᱟᱹ ᱡᱩᱫᱟᱹ ᱫᱚᱯᱛᱚᱨ ᱱᱤᱭᱟᱹ ᱢᱤᱫᱴᱟᱝ ᱠᱚᱢᱤᱴᱤ ᱵᱮᱨᱮᱫ ᱫᱚᱦᱚᱜᱼᱟ᱾ ᱛᱮᱦᱮᱧ ᱫᱤᱜᱷᱟ ᱠᱷᱚᱱ ᱨᱩᱣᱟᱹᱲ ᱠᱟᱛᱮ ᱢᱩᱠᱷᱭᱚᱢᱚᱱᱛᱨᱤ ᱢᱮᱡᱩᱣᱟ ᱨᱮ ᱜᱷᱚᱴᱚᱱ ᱴᱷᱟᱶ ᱛᱮᱭ ᱥᱮᱱ ᱞᱮᱱᱟ᱾ ᱥᱟᱶᱛᱮ ᱠᱤᱱ ᱛᱟᱦᱮᱸ ᱠᱟᱱᱟ ᱫᱚᱢᱠᱚᱞ ᱢᱚᱱᱛᱨᱤ ᱥᱩᱡᱤᱛ ᱵᱚᱥᱩ ᱟᱨ ᱢᱚᱱᱛᱨᱤ ᱥᱚᱥᱤ ᱯᱟᱸᱡᱟ᱾ ᱩᱫᱽᱢᱟᱹ ᱡᱩᱣᱟᱹᱱ ᱠᱚᱲᱟ ᱠᱩᱲᱤ ᱠᱚ ᱠᱟᱹᱢᱤᱭᱟᱹ ᱴᱷᱟᱶ ᱨᱮ ᱟᱨᱦᱚᱸ ᱵᱮᱥᱤ ᱠᱟᱭᱛᱮ ᱥᱩᱡᱳᱜᱽ ᱮᱢᱚᱜ ᱨᱮ ᱞᱟᱹᱜᱤᱫ ᱛᱮ ᱠᱳᱞᱠᱟᱛᱟ ᱨᱮ ᱯᱳᱭᱞᱳ Prime Minister Internship Scheme Facility Centre ᱪᱟᱹᱞᱩᱭᱮᱱᱟ᱾ ᱠᱚᱨᱯᱳᱨᱮᱴ ᱵᱤᱥᱚᱭᱚᱠ ᱢᱚᱱᱛᱨᱚᱠᱟᱜ ᱩᱫᱽᱡᱳᱜᱽ ᱛᱮ ᱱᱤᱭᱩ ᱴᱟᱣᱩᱱ ᱨᱮ ᱱᱚᱣᱟ ᱥᱮᱱᱴᱟᱨ ᱛᱮᱦᱮᱧ ᱠᱷᱚᱱ ᱪᱟᱹᱞᱩᱭᱮᱱᱟ᱾ ᱵᱷᱤᱰᱤᱭᱳ ᱠᱚᱱᱯᱷᱟᱨᱮᱱᱥ ᱛᱟᱞᱟᱛᱮ ᱚᱨᱛᱷᱚ ও ᱠᱚᱨᱯᱳᱨᱮᱴ ᱵᱤᱥᱚᱭᱚᱠ ᱢᱚᱱᱛᱨᱤ ᱱᱤᱨᱢᱚᱞᱟ ᱥᱤᱛᱟᱨᱟᱢᱚᱱ ᱱᱚᱣᱟ ᱛᱟᱞᱢᱟ ᱫᱚᱭ ᱩᱰᱷᱟᱹᱣ ᱥᱟᱹᱜᱩᱱ ᱠᱮᱫᱟ᱾ ᱢᱮᱱ ᱟᱠᱟᱫᱟᱭ, ᱫᱤᱥᱚᱢ ᱢᱩᱫᱽᱨᱮ ᱯᱩᱭᱞᱩ ᱠᱳᱞᱠᱟᱛᱟ ᱨᱮ ᱱᱚᱝᱠᱟᱱᱟᱜ ᱛᱟᱞᱢᱟ ᱪᱮᱫ ᱫᱚᱦᱚᱭᱮᱱᱟ᱾ ᱱᱚᱣᱟᱛᱮ ᱫᱤᱥᱚᱢ ᱨᱮᱱ ᱠᱚᱲᱟ ᱠᱩᱲᱤ ᱠᱚ ᱡᱩᱫᱟᱹ ᱡᱩᱫᱟᱹ ᱥᱚᱝᱥᱛᱷᱟ ᱨᱮ ᱤᱱᱴᱟᱨᱱᱥᱤᱯ ᱨᱮᱭᱟᱜ ᱥᱩᱡᱳᱜᱽ ᱮᱢ ᱜᱟᱱᱚᱜᱼᱟ᱾ 26,000 ᱡᱚᱱᱟᱜ ᱪᱟᱹᱠᱨᱤ ᱵᱟᱹᱛᱤᱞ ᱢᱟᱢᱞᱟ ᱨᱮ ᱠᱳᱞᱠᱟᱛᱟ ᱦᱟᱭ ᱠᱳᱨᱴ ᱟᱜ ᱰᱤᱵᱤᱥᱚᱱ ᱵᱮᱧᱪ ᱨᱟᱭ ᱮᱢᱚᱜ ᱮ ᱛᱷᱟᱠ ᱫᱟᱢᱟ ᱫᱚᱦᱚ ᱟᱠᱟᱫᱟ᱾ ᱛᱮᱦᱮᱧ ᱵᱤᱪᱟᱹᱨᱤᱭᱟᱹ ᱫᱮᱵᱟᱝᱥᱩ ᱵᱚᱥᱟᱠ ᱟᱨ ᱵᱤᱪᱟᱹᱨᱤᱭᱟᱹ ᱢᱚᱦᱚᱢᱢᱚᱫᱽ ᱥᱚᱵᱵᱚᱨ ᱨᱟᱥᱤᱫᱤ ᱰᱤᱵᱤᱥᱚᱱ ᱵᱮᱧᱪ ᱱᱚᱝᱠᱟᱱᱟᱜ ᱢᱟᱢᱞᱟ ᱨᱮᱱᱟᱜ ᱥᱩᱱᱟᱹᱱᱤ ᱟᱛᱟᱝ ᱠᱮᱫᱟ᱾ ᱵᱮᱛᱚᱱ ᱯᱷᱮᱨᱚᱛ ᱥᱟᱶᱛᱮ ᱟᱨᱦᱚᱸ ᱮᱴᱟᱜ ᱮᱴᱟᱜ ᱵᱤᱥᱚᱭ ᱨᱮ ᱟᱫᱟᱞᱚᱛ ᱚᱵᱚᱢᱟᱱᱚᱱᱟ ᱨᱮᱱᱟᱜ ᱞᱟᱹᱞᱤᱥ ᱦᱟᱭ ᱠᱳᱨᱴ ᱵᱟᱭ ᱟᱸᱡᱚᱢ ᱫᱟᱲᱮᱭᱟᱜᱼᱟ ᱢᱮᱱᱛᱮ ᱥᱤᱠᱠᱷᱟ ᱫᱚᱯᱛᱚᱨ ᱨᱮᱱ ᱟᱭᱤᱱᱡᱤᱵᱤ ᱠᱚᱞᱞᱟᱱ ᱵᱚᱱᱫᱳᱯᱟᱫᱽᱫᱷᱟᱭ ᱮ ᱥᱚᱫᱚᱨ ᱟᱠᱟᱫᱟ᱾ ᱥᱤᱠᱠᱷᱟ ᱫᱩᱨᱱᱤᱛᱤ ᱢᱟᱢᱞᱟ ᱨᱮ ᱯᱚᱱᱚᱛ ᱜᱚᱢᱠᱮ ᱰᱚᱠᱴᱚᱨ ᱥᱤ ᱵᱷᱤ ᱟᱱᱚᱱᱫᱚ ᱵᱳᱥ, ᱯᱚᱱᱚᱛ ᱨᱮᱱ ᱢᱟᱨᱮᱱ ᱥᱮᱪᱮᱫ ᱰᱤᱯᱟᱨᱴ ᱢᱚᱱᱛᱨᱤ ᱯᱟᱨᱛᱷᱚ ᱪᱚᱴᱴᱳᱯᱟᱫᱽᱫᱷᱟᱭ ᱟᱨ ᱯᱨᱟᱛᱷᱚᱢᱤᱠ ᱥᱤᱠᱠᱷᱟ ᱯᱚᱨᱥᱚᱫ ᱨᱮᱱ ᱩᱱ ᱚᱠᱛᱮ ᱨᱮᱱ ᱥᱚᱵᱷᱟᱯᱚᱛᱤ ᱢᱟᱱᱤᱠ ᱵᱷᱚᱴᱴᱟᱪᱟᱨᱡᱚ ᱵᱤᱨᱩᱫᱽ ᱨᱮ ᱵᱤᱪᱟᱹᱨ ᱯᱨᱚᱠᱨᱤᱭᱟ ᱮᱛᱚᱦᱚᱵ ᱨᱮᱱᱟᱜ ᱦᱮᱸ ᱥᱟᱭ ᱥᱮ ᱚᱱᱩᱢᱳᱫᱚᱱᱮ ᱮᱢ ᱟᱠᱟᱫᱟ᱾ ᱢᱩᱨᱥᱤᱫᱟᱵᱟᱫᱽ ᱨᱮᱭᱟᱜ ᱥᱟᱢᱥᱮᱨᱜᱚᱸᱡᱽ ᱨᱮ ᱚᱥᱟᱱᱛᱤ ᱛᱮ ᱠᱷᱚᱛᱤ ᱟᱠᱟᱱ ᱜᱷᱟᱨᱚᱸᱡᱤᱭᱟᱹ ᱠᱚᱣᱟᱜ ᱚᱲᱟᱜ ᱛᱮᱭᱟᱨ ᱠᱟᱜ ᱞᱟᱹᱜᱤᱫ ᱛᱮ ᱞᱤᱥᱴ ᱮ ᱛᱮᱭᱟᱨ ᱟᱠᱟᱫᱟ ᱢᱩᱨᱥᱤᱫᱟᱵᱟᱫᱽ ᱡᱮᱞᱟ ᱯᱨᱚᱥᱟᱥᱚᱱ᱾ ᱟᱵᱮᱫᱚᱱ ᱞᱮᱠᱟᱨᱮ ᱚᱱᱟ ᱠᱚ ᱮᱞᱟᱠᱟ ᱨᱮᱭᱟᱜ 316 ᱜᱚᱴᱟᱝ ᱚᱲᱟᱜ ᱛᱮᱭᱟᱨ ᱨᱮᱱᱟᱜ ᱞᱤᱥᱴ ᱠᱩᱞ ᱟᱠᱟᱱᱟ ᱡᱚᱯᱚᱲ ᱫᱚᱯᱛᱚᱨ ᱨᱮ᱾ ᱞᱟᱹᱭ ᱛᱚᱨᱟ ᱞᱮᱠ ᱠᱟᱱᱟ, ᱛᱚᱸᱜᱮ ᱪᱟᱸᱫᱳ ᱨᱮᱭᱟᱜ ᱯᱳᱭᱞᱳ ᱥᱮᱫ ᱛᱮ ᱥᱚᱝᱥᱳᱫᱷᱤᱛᱚ ᱳᱣᱟᱠᱚᱯ ᱟᱭᱤᱱ ᱵᱤᱨᱳᱫᱷᱤ ᱟᱱᱫᱳᱞᱚᱱ ᱨᱮᱱᱟᱜ ᱧᱩᱛᱩᱢ ᱛᱮ ᱠᱩᱢᱩᱱᱤᱭᱟᱹ ᱠᱚ ᱥᱟᱢᱥᱮᱨᱜᱚᱸᱡᱽ ᱨᱮᱭᱟᱜ ᱫᱷᱩᱞᱤᱭᱟᱱ ᱯᱩᱨᱚᱥᱚᱵᱷᱟ ᱥᱟᱶᱛᱮ ᱡᱩᱫᱟᱹ ᱡᱩᱫᱟᱹ ᱮᱞᱟᱠᱟ ᱨᱮ ᱨᱟᱹᱯᱩᱫ, ᱞᱩᱴᱯᱟᱴ, ᱥᱮᱸᱜᱮᱞ ᱠᱚ ᱡᱩᱰᱤ ᱞᱮᱫᱟ᱾ ᱜᱷᱚᱴᱚᱱ ᱨᱮ ᱯᱩᱞᱤᱥ ᱯᱨᱟᱭ 300 ᱡᱚᱱᱟ ᱠᱚ ᱜᱨᱮᱯᱛᱟᱨ ᱟᱠᱟᱫ ᱠᱚᱣᱟ᱾ ᱛᱮᱦᱮᱧ ᱫᱚ ᱢᱮ ᱫᱤᱵᱚᱥ᱾ ᱱᱟᱱᱟ ᱦᱩᱱᱟᱹᱨ ᱥᱟᱯᱲᱟᱣ ᱟᱠᱷᱲᱟ ᱟᱨ ᱠᱟᱹᱢᱤ ᱯᱟᱱᱛᱷᱟ ᱛᱟᱞᱟᱛᱮ ᱫᱷᱟᱹᱨᱛᱤ ᱡᱟᱠᱟᱛ ᱨᱮ ᱥᱨᱚᱢᱤᱠ ᱫᱤᱵᱚᱥ ᱦᱤᱥᱟᱹᱵ ᱛᱮ ᱯᱟᱞᱟᱣᱚᱜ ᱠᱟᱱᱟ᱾ ᱥᱤᱴᱩᱣᱟᱜ ᱨᱟᱡᱽᱡᱚ ᱫᱚᱯᱛᱚᱨ ᱨᱮ ᱱᱚᱣᱟ ᱫᱤᱥᱟᱹ ᱛᱮ ᱛᱮᱦᱮᱧ ᱵᱤᱥᱮᱥ ᱟᱠᱷᱲᱟ ᱥᱟᱯᱲᱟᱣ ᱟᱠᱟᱱᱟ᱾ ᱠᱮᱱᱫᱨᱤᱭᱚ ᱴᱨᱮᱰ ᱤᱭᱩᱱᱤᱭᱚᱱ ᱚ ᱯᱷᱮᱰᱟᱨᱮᱥᱚᱱ ᱠᱚᱣᱟᱜ ᱩᱫᱽᱡᱳᱜᱽ ᱛᱮ ᱛᱟᱨᱟᱥᱤᱧ ᱥᱚᱦᱤᱫ ᱢᱤᱱᱟᱨ ᱨᱮ ᱥᱨᱚᱢᱤᱠ ᱡᱚᱢᱟᱞᱟᱭ ᱨᱮᱱᱟᱜ ᱦᱚᱸ ᱦᱚᱦᱚ ᱞᱮᱫ ᱛᱟᱦᱮᱸ ᱠᱟᱱᱟ᱾ ᱯᱮᱦᱮᱞᱜᱟᱸᱣ ᱥᱚᱱᱛᱨᱟᱥᱵᱟᱫᱤ ᱦᱟᱢᱞᱟ ᱛᱟᱭᱚᱢ ᱵᱷᱟᱨᱚᱛ ᱫᱚ ᱯᱟᱠᱤᱥᱛᱟᱱᱤ ᱩᱰᱟᱹᱱ ᱥᱚᱝᱥᱛᱷᱟ ᱠᱚ ᱞᱟᱹᱜᱤᱫ ᱟᱠᱚᱣᱟᱜ ᱟᱠᱟᱥ ᱥᱤᱢᱟᱹᱭ ᱵᱚᱱᱫᱚ ᱟᱠᱟᱫᱟ᱾ ᱫᱟᱨᱟᱠᱟᱱ 23 ᱢᱟᱹᱦᱤᱛ ᱫᱷᱟᱹᱵᱤᱡ ᱛᱮ ᱱᱚᱣᱟ ᱟᱠᱟᱥ ᱥᱤᱢᱟᱹ ᱵᱚᱱᱫᱚ ᱛᱟᱦᱮᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱡᱟᱹᱛᱤᱭᱚ ᱛᱚᱫᱚᱱᱛᱚᱠᱟᱨᱤ ᱥᱚᱝᱥᱛᱷᱟ NIA ᱨᱮᱱ DG Sadananda ᱫᱟᱛᱮ ᱛᱮᱦᱮᱧ ᱯᱮᱦᱮᱞᱜᱟᱢ ᱨᱮ ᱥᱮᱴᱮᱨ ᱟᱠᱟᱱᱟᱭ᱾ ᱠᱮᱱᱫᱨᱤᱭᱚ ᱥᱚᱨᱟᱥᱴᱨᱚ ᱢᱚᱱᱛᱨᱚᱱᱟᱞᱚᱭ Counter Terrorism and Counter Radicalisation, CTCR ᱵᱤᱵᱷᱟᱜᱟᱜ ᱦᱩᱠᱩᱢ ᱧᱟᱢ ᱛᱟᱭᱚᱢ ᱥᱤᱸᱜᱮ ᱢᱟᱦᱟ ᱯᱮᱦᱮᱞᱜᱟᱸᱣ ᱨᱮ ᱥᱚᱱᱛᱨᱟᱥᱤ ᱦᱟᱢᱞᱟ ᱨᱮᱭᱟᱜ ᱛᱚᱫᱚᱱᱛᱚᱭ ᱮᱦᱚᱵ ᱟᱠᱟᱫᱟ NIA᱾ Ramakrishna ᱢᱤᱥᱚᱱᱟᱜ ᱛᱮᱦᱮᱧ ᱵᱮᱨᱮᱫ ᱢᱟᱦᱟ᱾ 1897 ᱥᱟᱞᱮ ᱨᱮᱭᱟᱜ 1 ᱢᱮ ᱩᱛᱛᱚᱨ ᱠᱳᱞᱠᱟᱛᱟ ᱨᱮ ᱵᱚᱞᱚᱨᱟᱢ ᱵᱚᱥᱩᱣᱟᱜ ᱚᱲᱟᱜ ᱨᱮ ᱥᱟᱢᱤ ᱵᱤᱵᱮᱠᱟᱱᱚᱱᱫᱚ ᱨᱟᱢᱠᱨᱤᱥᱱᱚ ᱢᱤᱥᱚᱱᱮ ᱵᱮᱨᱮᱫ ᱞᱮᱫ ᱛᱟᱦᱮᱸ ᱠᱟᱱᱟ᱾ ᱚᱱᱟ ᱫᱤᱥᱟᱹᱛᱮ ᱵᱮᱞᱩᱲ ᱢᱚᱴᱷ ᱟᱨ ᱵᱟᱜᱽᱵᱟᱡᱟᱨ ᱨᱮᱭᱟᱜ ᱵᱚᱞᱚᱨᱟᱢ ᱢᱚᱱᱫᱤᱨ, ᱦᱩᱜᱽᱞᱤ ᱨᱮᱭᱟᱜ ᱠᱟᱢᱟᱨᱯᱩᱠᱩᱨ, ᱵᱟᱸᱠᱩᱲᱟ ᱨᱮᱭᱟᱜ ᱡᱚᱭᱨᱟᱢᱵᱟᱴᱤ ᱨᱮ ᱵᱤᱥᱮᱥ ᱫᱮᱵᱟ ᱥᱮᱵᱟ ᱥᱟᱶᱛᱮ ᱟᱭᱢᱟ ᱞᱮᱠᱟᱱᱟᱜ ᱟᱠᱷᱲᱟ ᱠᱚ ᱥᱟᱯᱲᱟᱣ ᱠᱟᱱᱟ ᱢᱮᱱᱛᱮ ᱵᱟᱰᱟᱭ ᱟᱠᱟᱱᱟ᱾ ᱵᱟᱝᱞᱟᱫᱮᱥ ᱨᱮᱭᱟᱜ ᱩᱛᱛᱚᱨ ᱱᱟᱠᱷᱟ ᱟᱨ ᱡᱚᱯᱚᱲ ᱮᱞᱟᱠᱟ ᱨᱮ ᱥᱤᱨᱡᱟᱹᱣ ᱟᱠᱟᱱ ᱜᱷᱩᱨᱱᱟᱵᱚᱨᱛᱚ ᱨᱮᱱᱟᱜ ᱚᱨᱥᱚᱝ ᱛᱮ ᱯᱚᱱᱚᱛ ᱨᱮᱭᱟᱜ ᱜᱚᱴᱟ ᱜᱮ ᱠᱚᱭᱮᱠ ᱢᱟᱦᱟ ᱡᱷᱤᱲᱤᱠ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱚᱠᱟ ᱚᱠᱟ ᱠᱚᱨᱮ ᱫᱚ 60 ᱠᱷᱚᱱ 70 ᱠᱤᱞᱳᱢᱤᱴᱟᱨ ᱨᱟᱹᱥᱛᱮ ᱦᱟᱫᱟᱨ ᱵᱟᱹᱨᱰᱩ ᱦᱚᱭ ᱦᱚᱸ ᱚᱴᱟᱝ ᱥᱮᱱ ᱫᱟᱲᱮᱭᱟᱜᱼᱟ᱾ ᱫᱚᱠᱷᱤᱱ ᱵᱚᱝᱜᱚ ᱨᱮᱭᱟᱜ ᱯᱩᱨᱩᱞᱤᱭᱟᱹ, ᱯᱩᱨᱵᱚ ᱯᱚᱥᱪᱤᱢ ᱵᱚᱨᱫᱷᱚᱢᱟᱱ, ᱵᱤᱨᱵᱷᱩᱢ, ᱵᱟᱸᱠᱩᱲᱟ, ᱡᱷᱟᱲᱜᱨᱟᱢ, ᱯᱚᱥᱪᱤᱢ ᱢᱮᱫᱽᱱᱤᱯᱩᱨ ᱡᱮᱞᱟ ᱨᱮ ᱛᱮᱦᱮᱧ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱦᱩᱭ ᱫᱟᱲᱮᱭᱟᱜᱼᱟ᱾ ᱩᱛᱛᱚᱨ ᱵᱚᱝᱜᱚ ᱨᱮᱭᱟᱜ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ ᱨᱮ ᱜᱟᱯᱟᱱᱟᱜ ᱦᱚᱭ ᱫᱟᱜ ᱦᱩᱭ ᱫᱟᱲᱮᱭᱟᱜᱼᱟ ᱢᱮᱱᱛᱮ ᱥᱚᱫᱚᱨ ᱟᱠᱟᱱᱟ᱾ IPL cricket ᱨᱮ ᱛᱮᱦᱮᱧ ᱡᱚᱭᱯᱩᱨ ᱨᱮᱭᱟᱜ ᱥᱟᱣᱟᱭ ᱢᱟᱱᱥᱤᱝ ᱥᱴᱮᱰᱤᱭᱟᱢ ᱨᱮ ᱨᱟᱡᱚᱥᱛᱷᱟᱱ ᱨᱚᱭᱟᱞᱥ ᱟᱨ ᱢᱩᱢᱵᱟᱭ ᱤᱱᱰᱤᱭᱟᱱᱥ ᱠᱤᱱ ᱧᱟᱯᱟᱢᱟ ᱥᱤᱸᱜᱟᱹᱲ 7 ᱴᱟᱲᱟᱝ 30 ᱴᱤᱲᱤᱡ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱠᱮᱥᱚᱵ ᱪᱚᱱᱫᱨᱚ ᱥᱚᱨᱮᱱᱟᱜ ᱫᱚᱝ ᱥᱮᱨᱮᱧ᱾ ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ, ᱩᱱᱤ ᱪᱷᱟᱲᱟ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ᱾ ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹ ᱟᱨ ᱰᱤᱭᱟᱹ᱾ ᱩᱱᱤ ᱪᱷᱟᱰᱟᱣ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ᱾ ᱥᱩᱨ ᱥᱟᱺᱜᱤᱧ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹ ᱟᱨ ᱰᱤᱭᱟᱹ᱾ ᱩᱱᱤ ᱪᱷᱟᱰᱟᱣ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱮ ᱫᱤᱵᱚᱥ ᱵᱟᱵᱚᱫ ᱛᱮ ᱛᱷᱩᱛᱤ, ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱛᱤᱦᱤᱧ ᱫᱚ 1 ᱢᱮ᱾ ᱛᱤᱦᱤᱧ ᱜᱮ ᱫᱷᱟᱹᱨᱛᱤ ᱨᱮᱱ ᱠᱳᱴᱤ ᱠᱳᱴᱤ ᱠᱟᱹᱢᱤ ᱡᱚᱝ ᱦᱚᱲᱟᱜ ᱦᱚᱠ ᱟᱹᱭᱫᱟᱹᱨ ᱟᱹᱫᱟᱹᱭ ᱨᱮᱱᱟᱜ ᱧᱩᱛᱩᱢᱟᱱ ᱢᱮ ᱫᱤᱵᱚᱥ ᱥᱮ ᱢᱮ ᱢᱟᱦᱟ᱾ ᱛᱚᱵᱮ ᱠᱷᱟᱱ ᱫᱮᱞᱟ ᱵᱚᱱ ᱵᱟᱲᱟᱭ ᱞᱮᱜᱮ ᱢᱮ ᱢᱟᱦᱟ ᱵᱟᱠᱷᱨᱟ ᱛᱮ ᱢᱤᱫ ᱵᱟᱨ ᱠᱟᱛᱷᱟ᱾ ᱜᱨᱮᱴ ᱵᱨᱤᱴᱮᱱ, ᱤᱭᱳᱨᱳᱯ ᱢᱚᱦᱟᱫᱮᱥ ᱥᱟᱶᱛᱮ ᱢᱟᱨᱠᱤᱱ ᱡᱩᱠᱛᱚᱨᱟᱥᱴᱨᱚ ᱨᱮᱱᱟᱜ ᱟᱭᱢᱟ ᱫᱤᱥᱚᱢ ᱠᱚᱨᱮ 1760 ᱥᱟᱞᱮ ᱠᱷᱚᱱ 1940 ᱥᱟᱞᱮ ᱢᱩᱫᱽᱨᱮ ᱥᱤᱞᱯᱚ ᱵᱤᱯᱞᱚᱵ ᱥᱮ ᱠᱚᱞᱠᱟᱨᱠᱷᱟᱱᱟ ᱨᱮᱱᱟᱜ ᱩᱛᱱᱟᱹᱣ ᱟᱨ ᱞᱟᱦᱟᱱᱛᱤ ᱦᱩᱭ ᱞᱮᱱᱟ᱾ ᱠᱚᱞᱠᱟᱨᱠᱷᱟᱱᱟ ᱨᱮᱱᱟᱜ ᱩᱛᱱᱟᱹᱣ ᱛᱟᱞᱟᱛᱮ ᱩᱛᱯᱟᱫᱚᱱ ᱥᱮ ᱟᱨᱡᱟᱣ ᱦᱚᱨᱟ ᱦᱚᱸ ᱵᱚᱫᱚᱞ ᱞᱮᱱᱟ᱾ ᱢᱮᱥᱤᱱ ᱨᱮᱱᱟᱜ ᱵᱮᱣᱦᱟᱨ, ᱨᱟᱥᱟᱭᱚᱱᱤᱠ ᱥᱤᱞᱯᱚ, ᱢᱮᱲᱦᱮᱫ ᱥᱤᱞᱯᱚ ᱠᱚᱨᱮ ᱫᱟᱜ ᱫᱟᱲᱮ, ᱵᱟᱥᱯᱚ ᱫᱟᱲᱮ ᱵᱮᱣᱦᱟᱨ ᱞᱮᱱᱟ᱾ ᱢᱮᱥᱤᱱ ᱠᱚᱨᱮᱱᱟᱜ ᱩᱛᱱᱟᱹᱣ ᱛᱟᱞᱟᱛᱮ ᱟᱨᱡᱟᱣ ᱫᱟᱲᱮ ᱦᱚᱸ ᱵᱟᱹᱲᱛᱤ ᱤᱫᱤᱭᱮᱱᱟ᱾ ᱫᱷᱟᱹᱨᱛᱤ ᱨᱮ ᱢᱤᱫᱴᱟᱝ ᱢᱟᱨᱟᱝ ᱵᱟᱡᱟᱨ ᱛᱮᱭᱟᱨ ᱮᱱᱟ᱾ ᱥᱟᱶᱛᱮ ᱢᱟᱹᱱᱢᱤᱭᱟᱜ ᱪᱟᱦᱤᱫᱟ ᱦᱚᱸ ᱵᱟᱹᱲᱛᱤᱭᱮᱱᱟ᱾ ᱢᱟᱹᱱᱢᱤ ᱞᱮᱠᱷᱟ ᱦᱚᱸ ᱫᱤᱱ ᱫᱤᱱ ᱛᱮ ᱡᱚᱠᱷᱚᱱ ᱵᱟᱹᱲᱛᱤ ᱤᱫᱤᱜ ᱠᱟᱱᱟ, ᱩᱱ ᱚᱠᱛᱚ ᱠᱚᱞᱠᱟᱨᱠᱷᱟᱱᱟ ᱠᱚᱨᱮ ᱠᱟᱹᱢᱤ ᱨᱮᱱᱟᱜ ᱦᱚᱨᱟ ᱦᱚᱸ ᱵᱟᱹᱲᱛᱤ ᱤᱫᱤᱭᱮᱱᱟ᱾ ᱫᱤᱥᱚᱢ ᱨᱮ ᱢᱟᱹᱞᱤᱠ ᱟᱨ ᱠᱟᱨᱠᱷᱟᱱᱟ ᱨᱮᱱ ᱠᱟᱹᱢᱤᱭᱟᱹ ᱠᱚ ᱢᱩᱫᱽᱨᱮ ᱵᱷᱮᱵᱮᱜᱟᱨ ᱥᱮ ᱥᱨᱮᱱᱤ ᱛᱮᱭᱟᱨ ᱮᱱᱟ᱾ ᱡᱚᱢ ᱧᱩ ᱚᱵᱷᱟᱵ ᱛᱮ ᱟᱛᱳ ᱫᱤᱥᱚᱢ ᱨᱮᱱ ᱦᱚᱲ ᱠᱚᱞᱠᱟᱨᱠᱷᱟᱱᱟ ᱠᱚᱨᱮ ᱠᱟᱹᱢᱤ ᱞᱟᱹᱜᱤᱫ ᱥᱚᱦᱚᱨ ᱵᱟᱡᱟᱨ ᱛᱮᱠᱚ ᱢᱚᱸᱰᱷᱟᱭᱮᱱᱟ᱾ ᱥᱚᱦᱚᱨ ᱵᱟᱡᱟᱨ ᱨᱮ ᱦᱮᱡ ᱛᱟᱭᱚᱢ ᱠᱟᱹᱢᱤᱭᱟᱹ ᱠᱚ ᱦᱩᱰᱤᱧ ᱦᱩᱰᱤᱧ ᱚᱲᱟᱜ ᱟᱨ ᱵᱟᱹᱲᱤᱡ ᱥᱟᱪᱟᱨᱦᱮ ᱨᱮ ᱛᱟᱦᱮᱸ ᱠᱟᱛᱮ ᱫᱤᱱ ᱨᱮ 16 ᱜᱷᱚᱱᱴᱟ ᱠᱟᱹᱢᱤ ᱨᱮᱱᱟᱜ ᱱᱤᱫᱟᱹᱱ ᱦᱩᱭ ᱞᱮᱱᱟ᱾ ᱩᱱ ᱚᱠᱛᱚ ᱜᱮ ᱛᱮᱭᱟᱨ ᱮᱱᱟ ᱠᱟᱹᱢᱤᱭᱟᱹ ᱠᱚᱣᱟᱜ ᱟᱹᱲᱤᱥ ᱵᱮᱡᱟᱨ ᱚᱨᱡᱚ ᱫᱚ ᱞᱟᱲᱟᱣᱱᱟ᱾ 1996 ᱥᱟᱞᱮ ᱨᱮ ᱟᱢᱮᱨᱤᱠᱟ ᱡᱩᱠᱛᱚᱨᱟᱥᱴᱨᱚ ᱫᱤᱥᱚᱢ ᱨᱮ ᱢᱮᱱᱟᱜ ᱥᱤᱠᱟᱜᱳ ᱱᱟᱜᱟᱨ ᱨᱮᱱᱟᱜ ᱦᱮ ᱵᱟᱡᱟᱨ ᱨᱮ ᱠᱟᱹᱢᱤ ᱡᱚᱝ ᱦᱚᱲ ᱡᱚᱛᱷᱟᱛ ᱠᱟᱹᱢᱤ ᱠᱩᱲᱟᱹᱭ ᱟᱨ ᱫᱤᱱᱟᱹᱢ ᱦᱤᱞᱳᱜ 9 ᱜᱷᱚᱱᱴᱟ ᱠᱟᱛᱮ ᱠᱟᱹᱢᱤ ᱨᱮᱱᱟᱜ ᱫᱟᱹᱵᱤ ᱫᱚᱦᱚ ᱠᱟᱛᱮ ᱟᱹᱰᱤ ᱡᱳᱨ ᱞᱟᱲᱟᱣᱱᱟ ᱠᱚ ᱮᱛᱚᱦᱚᱵ ᱞᱮᱫᱟ᱾ ᱩᱱ ᱚᱠᱛᱚ ᱫᱚ ᱠᱟᱹᱢᱤ ᱡᱚᱝ ᱦᱚᱲᱟᱜ ᱡᱤᱭᱚᱱ ᱠᱩᱞ ᱞᱮᱠᱟᱭ ᱩᱫ ᱮᱫ ᱛᱟᱦᱮᱸᱫ ᱠᱚᱞᱠᱟᱨᱠᱷᱟᱱᱟ ᱧᱩᱛᱩᱢᱟᱱ ᱛᱟᱞᱢᱟ᱾ ᱵᱟᱝ ᱥᱟᱦᱟᱜ ᱞᱮᱠᱟᱱ ᱥᱟᱪᱟᱨᱦᱮ, ᱫᱤᱱᱟᱹᱢ ᱦᱤᱞᱳᱜ 16 ᱜᱷᱚᱱᱴᱟ ᱠᱟᱛᱮᱫ ᱠᱟᱹᱢᱤ ᱦᱩᱭᱩᱜ ᱛᱟᱦᱮᱸᱫ᱾ ᱦᱟᱯᱛᱟ ᱵᱷᱳᱨ ᱠᱟᱹᱢᱤ ᱠᱟᱹᱢᱤᱛᱮ ᱠᱟᱹᱢᱤᱭᱟᱹ ᱠᱚᱣᱟᱜ ᱦᱚᱲᱢᱚ ᱡᱤᱣᱤ ᱨᱟᱹᱯᱩᱫ ᱪᱟᱵᱟᱜ ᱠᱟᱱ ᱛᱟᱦᱮᱸᱫ᱾ ᱚᱲᱟᱜ ᱨᱮᱱ ᱮᱨᱟ ᱩᱨᱩ ᱜᱤᱫᱟᱹᱨ ᱯᱤᱫᱟᱹᱨ ᱵᱟᱝ ᱡᱚᱢ ᱛᱮ ᱟᱹᱢᱥᱤ ᱞᱮᱠᱟ ᱠᱚ ᱨᱚᱦᱚᱲ ᱪᱟᱵᱟ ᱞᱮᱱᱟ᱾ ᱞᱟᱲᱟᱣᱱᱟ ᱨᱮ ᱠᱟᱨᱠᱷᱟᱱᱟ ᱠᱟᱹᱢᱤᱭᱟᱹ ᱠᱚ ᱜᱟᱨᱡᱟᱣ ᱠᱟᱛᱮ ᱠᱚ ᱫᱟᱹᱵᱤ ᱞᱮᱫᱟ, ᱠᱚᱞ ᱠᱟᱨᱠᱷᱟᱱᱟ ᱨᱮ ᱠᱟᱹᱢᱤᱭᱟᱹ ᱠᱚᱣᱟᱜ ᱜᱚᱴᱟ ᱡᱤᱭᱚᱱ ᱠᱤᱨᱤᱧ ᱦᱟᱛᱟᱣ ᱫᱚ ᱵᱟᱝ ᱜᱟᱱᱚᱜᱼᱟ᱾ ᱫᱤᱱᱟᱹᱢ ᱦᱤᱞᱳᱜ ᱠᱟᱨᱠᱷᱟᱱᱟ ᱨᱮ 9 ᱜᱷᱚᱱᱴᱟ ᱠᱟᱹᱢᱤ ᱨᱮᱱᱟᱜ ᱫᱟᱹᱵᱤ ᱠᱚ ᱨᱟᱠᱟᱵ ᱞᱮᱱᱟ᱾ ᱠᱟᱹᱢᱤᱭᱟᱹ ᱠᱚᱣᱟᱜ ᱞᱟᱲᱟᱣᱱᱟ ᱚᱠᱛᱚ ᱤᱱᱟᱹ ᱥᱮᱨᱢᱟ ᱜᱮ ᱢᱮ ᱪᱟᱸᱫᱚ ᱨᱮᱱᱟᱜ ᱯᱳᱭᱞᱳ ᱢᱟᱦᱟ ᱠᱚᱞ ᱠᱟᱨᱠᱷᱟᱱᱟ ᱨᱮᱱ ᱠᱟᱹᱢᱤᱭᱟᱹ ᱠᱚ ᱢᱤᱫ ᱫᱤᱱ ᱨᱮᱱᱟᱜ ᱫᱷᱚᱨᱢᱚᱜᱷᱚᱴ ᱠᱚ ᱦᱚᱦᱚ ᱞᱮᱫᱟ᱾ ᱠᱟᱹᱢᱤᱭᱟᱹ ᱠᱚᱣᱟᱜ ᱚᱱᱟ ᱞᱟᱲᱟᱣᱱᱟ ᱨᱮ ᱞᱟᱹᱭ ᱜᱟᱱᱚᱜᱼᱟ, ᱠᱚᱢ ᱨᱮᱱᱟᱜ 3 ᱞᱟᱠᱷ ᱦᱚᱲ ᱠᱚ ᱥᱮᱞᱮᱫ ᱞᱮᱱᱟ᱾ ᱥᱤᱠᱟᱜᱳ ᱱᱟᱜᱟᱨ ᱨᱮᱱᱟᱜ ᱦᱮ ᱵᱟᱡᱟᱨ ᱨᱮ ᱠᱟᱹᱢᱤ ᱡᱚᱝ ᱦᱚᱲᱟᱜ ᱡᱚᱢᱮᱞᱟᱭ ᱠᱷᱚᱱ ᱚᱠᱚᱭ ᱢᱤᱫ ᱦᱚᱲ ᱠᱟᱹᱢᱤᱭᱟᱹ ᱨᱟᱹᱜᱤᱛᱮ ᱟᱹᱲᱤᱥᱛᱮ ᱯᱩᱞᱤᱥ ᱯᱷᱟᱹᱫ ᱥᱮᱫ ᱢᱤᱫᱴᱟᱝ ᱵᱳᱢᱟᱭ ᱪᱟᱯᱟᱫ ᱠᱮᱫᱟ᱾ ᱠᱤᱪᱷᱩᱜᱟᱱ ᱯᱩᱞᱤᱥ ᱯᱷᱟᱹᱫ ᱫᱚᱠᱚ ᱜᱷᱟᱭᱮᱞ ᱮᱱᱟ᱾ ᱞᱟᱲᱟᱣᱱᱟ ᱨᱮ ᱥᱮᱞᱮᱫ ᱟᱠᱟᱱ ᱨᱟᱹᱜᱤ ᱟᱠᱟᱱ ᱠᱟᱨᱠᱷᱟᱱᱟ ᱠᱟᱹᱢᱤᱭᱟᱹ ᱠᱚ ᱨᱩᱠᱷᱤᱭᱟᱹ ᱫᱚᱦᱚᱭ ᱠᱷᱟᱹᱛᱤᱨ ᱢᱤᱫ ᱚᱠᱛᱚ ᱯᱩᱞᱤᱥ ᱠᱟᱹᱢᱤᱭᱟᱹ ᱠᱚᱣᱟᱜ ᱢᱤᱪᱷᱤᱞ ᱨᱮ ᱩᱛᱟᱹᱦᱩᱞᱤ ᱜᱩᱞᱤ ᱠᱚ ᱪᱟᱞᱟᱣ ᱠᱮᱫᱟ᱾ ᱱᱩᱠᱩ ᱯᱩᱞᱤᱥᱟᱜ ᱜᱩᱞᱤᱛᱮ 10 ᱠᱷᱚᱱ 11 ᱱᱤᱨᱤᱦᱚ ᱠᱟᱹᱢᱤᱭᱟᱹ ᱠᱚ ᱜᱚᱡ ᱞᱮᱱᱟ᱾ ᱜᱷᱟᱭᱮᱞ ᱮᱱᱟ ᱠᱚ ᱟᱭᱢᱟ ᱦᱚᱲ᱾ ᱯᱩᱞᱤᱥ ᱛᱚᱞ ᱠᱮᱫ ᱠᱚᱣᱟ ᱠᱚ ᱟᱨᱦᱚᱸ ᱟᱭᱢᱟ ᱠᱟᱹᱢᱤ ᱡᱚᱝ ᱦᱚᱲ᱾ ᱛᱟᱭᱚᱢ ᱫᱟᱨᱟᱢ ᱵᱤᱪᱟᱹᱨ ᱧᱩᱛᱩᱢ ᱛᱮ ᱟᱭᱢᱟ ᱚᱠᱛᱚ ᱯᱟᱞᱚᱢ ᱞᱮᱱᱟ᱾ ᱛᱟᱭᱚᱢ ᱛᱮ ᱵᱤᱱᱟᱹ ᱵᱤᱪᱟᱹᱨ ᱛᱮ ᱛᱚᱞ ᱟᱠᱟᱫ ᱠᱟᱹᱢᱤᱭᱟᱹ ᱠᱚ ᱢᱩᱫᱽᱨᱮ ᱛᱩᱨᱩᱭ ᱦᱚᱲ ᱠᱟᱹᱢᱤᱭᱟᱹ ᱞᱟᱲᱟᱣᱱᱟ ᱟᱹᱭᱩᱨ ᱟᱨ ᱥᱮᱞᱮᱫ ᱨᱮᱱᱟᱜ ᱠᱟᱹᱭ ᱛᱮ ᱯᱷᱟᱹᱥᱤ ᱠᱟᱴ ᱨᱮ ᱡᱷᱩᱞᱟᱹᱣ ᱠᱟᱛᱮ ᱠᱚ ᱯᱷᱟᱹᱥᱤ ᱜᱚᱡ ᱞᱮᱫ ᱠᱚᱣᱟ᱾ ᱱᱚᱛᱮ ᱡᱤᱦᱚᱞ ᱠᱷᱟᱱᱟ ᱨᱮ ᱛᱟᱦᱮᱱ ᱚᱠᱛᱮ ᱢᱤᱫ ᱠᱟᱹᱢᱤᱭᱟᱹ ᱟᱹᱭᱩᱨᱤᱡ ᱱᱮᱛᱟ ᱟᱡᱛᱮ ᱟᱭᱟᱜ ᱡᱤᱣᱤᱭ ᱱᱟᱥᱟᱣ ᱞᱮᱫ ᱛᱟᱭᱟ᱾ ᱱᱚᱣᱟ ᱠᱟᱛᱷᱟ ᱯᱟᱥᱱᱟᱣ ᱛᱟᱭᱚᱢ ᱮᱫᱽᱨᱮ ᱟᱨᱦᱚᱸ ᱵᱟᱹᱲᱛᱤᱭᱮᱱᱟ᱾ ᱫᱷᱟᱹᱨᱛᱤ ᱡᱟᱠᱟᱛ ᱪᱷᱟᱨᱟᱣ ᱮᱱᱟ᱾ ᱛᱟᱭᱚᱢ ᱛᱮ ᱠᱟᱨᱠᱷᱟᱱᱟ ᱠᱟᱹᱢᱤᱭᱟᱹ ᱠᱚᱣᱟᱜ ᱞᱟᱲᱟᱣᱱᱟ, ᱠᱟᱹᱢᱤᱭᱟᱹ ᱠᱚᱣᱟᱜ ᱫᱟᱹᱵᱤ ᱵᱟᱛᱟᱣ ᱛᱮ ᱵᱟᱫᱽᱫᱷᱚ ᱞᱮᱱᱟᱭ ᱟᱢᱮᱨᱤᱠᱟ ᱥᱚᱨᱠᱟᱨ᱾ 1998 ᱥᱟᱞᱮ ᱨᱮᱱᱟᱜ 14 ᱡᱩᱞᱟᱭ ᱯᱷᱨᱟᱱᱥ ᱨᱮ ᱥᱟᱯᱲᱟᱣ ᱞᱮᱱᱟ ᱫᱷᱟᱹᱨᱛᱤ ᱡᱟᱠᱟᱛ ᱠᱟᱹᱢᱤᱭᱟᱹ ᱠᱚᱣᱟᱜ ᱦᱮᱞᱢᱮᱞ᱾ ᱱᱚᱣᱟ ᱦᱮᱞᱢᱮᱞ ᱠᱷᱚᱱ ᱜᱮ ᱢᱮ ᱨᱮᱱᱟᱜ ᱯᱳᱭᱞᱳ ᱢᱟᱦᱟ ᱠᱟᱹᱢᱤᱭᱟᱹ ᱢᱟᱦᱟ ᱥᱮ ᱢᱮ ᱢᱟᱦᱟ ᱦᱤᱥᱟᱹᱵ ᱛᱮ ᱩᱪᱷᱟᱹᱱ ᱞᱮᱱᱟ᱾ ᱫᱚᱥᱟᱨ ᱥᱮᱨᱢᱟ ᱢᱮᱱᱫᱚ 1980 ᱥᱟᱞᱮ ᱠᱷᱚᱱᱟᱝ ᱯᱳᱭᱞᱳ ᱢᱮ ᱫᱷᱟᱹᱨᱛᱤ ᱡᱟᱠᱟᱛ ᱢᱟᱱᱟᱣ ᱟᱹᱜᱩᱭᱮᱫᱟ ᱠᱚ ᱢᱮ ᱢᱟᱦᱟ ᱥᱮ ᱫᱷᱟᱹᱨᱛᱤ ᱡᱟᱠᱟᱛ ᱠᱟᱹᱢᱤᱭᱟᱹ ᱢᱟᱦᱟ᱾ ᱢᱮ ᱢᱟᱦᱟ ᱫᱷᱟᱹᱨᱛᱤ ᱡᱟᱠᱟᱛ ᱢᱟᱹᱱ ᱧᱟᱢ ᱛᱟᱞᱟᱛᱮ ᱫᱷᱟᱹᱨᱛᱤ ᱨᱮᱱ ᱠᱟᱹᱢᱤᱭᱟᱹ ᱜᱟᱛᱟᱠ ᱦᱚᱲ ᱠᱚᱴᱷᱮᱱ ᱡᱤᱭᱚᱱ ᱨᱮᱱᱟᱜ ᱢᱟᱨᱟᱝ ᱵᱚᱫᱚᱞ ᱦᱮᱡ ᱟᱠᱟᱱᱟ᱾ ᱠᱟᱨᱠᱷᱟᱱᱟ ᱢᱟᱹᱞᱤᱠ ᱟᱨ ᱠᱟᱨᱠᱷᱟᱱᱟ ᱨᱮᱱ ᱠᱟᱹᱢᱤᱭᱟᱹ ᱠᱚ ᱢᱩᱫᱽᱨᱮ ᱥᱩᱞᱩᱠ ᱥᱟᱹᱜᱟᱹᱭ ᱛᱮᱭᱟᱨ ᱨᱮ ᱢᱮ ᱢᱟᱦᱟ ᱨᱮᱱᱟᱜ ᱮᱱᱮᱢ ᱟᱹᱰᱤ ᱡᱮᱞᱮᱧ᱾ ᱱᱚᱣᱟ ᱥᱟᱹᱜᱟᱹᱭ ᱵᱚᱫᱚᱞ ᱛᱟᱞᱟᱛᱮ ᱠᱟᱹᱢᱤᱭᱟᱹ ᱠᱚᱣᱟᱜ ᱠᱟᱹᱢᱤ ᱨᱮᱱᱟᱜ ᱚᱠᱛᱚ ᱫᱤᱱᱟᱹᱢ 16 ᱜᱷᱚᱱᱴᱟ ᱠᱷᱚᱱᱟᱜ ᱠᱚᱢ ᱠᱟᱛᱮ 9 ᱜᱷᱚᱱᱴᱟ ᱨᱮ ᱟᱬᱜᱚᱭᱮᱱᱟ᱾ ᱫᱷᱟᱹᱨᱛᱤ ᱨᱮᱱᱟᱜ ᱥᱟᱱᱟᱢ ᱫᱤᱥᱚᱢ ᱨᱮ ᱠᱟᱹᱢᱤᱭᱟᱹ ᱠᱚᱣᱟᱜ ᱟᱠᱚᱣᱟᱜ ᱠᱟᱹᱢᱤ ᱨᱮᱱᱟᱜ ᱡᱚᱛᱷᱟᱛ ᱢᱟᱹᱱ ᱧᱟᱢ ᱮᱛᱚᱦᱚᱵ ᱮᱱᱟ᱾ ᱟᱯᱱᱟᱨᱟᱜ ᱟᱹᱭᱫᱟᱹᱨ ᱵᱟᱛᱟᱣ ᱨᱮ ᱟᱭᱢᱟ ᱠᱚ ᱞᱟᱦᱟᱭᱮᱱᱟ᱾ ᱠᱟᱹᱢᱤ ᱡᱚᱝ ᱦᱚᱲ ᱪᱷᱟᱹᱲ ᱠᱚ ᱧᱟᱢ ᱠᱮᱫᱟ ᱨᱚᱰᱚᱡ ᱨᱮᱱᱟᱜ ᱥᱤᱠᱲᱤ ᱛᱮ ᱛᱚᱞ ᱟᱠᱟᱱ ᱡᱤᱭᱚᱱ ᱠᱷᱚᱱ᱾ ᱫᱷᱟᱹᱨᱛᱤ ᱨᱮᱱᱟᱜ ᱱᱟᱜᱟᱢ ᱨᱮ ᱥᱮᱞᱮᱫ ᱮᱱᱟ ᱥᱚᱢᱟᱡᱽ ᱟᱹᱨᱤ ᱵᱚᱫᱚᱞ ᱨᱮᱱᱟᱜ ᱢᱤᱫᱴᱟᱝ ᱱᱟᱣᱟ ᱱᱟᱜᱟᱢ᱾ ᱢᱮ ᱢᱟᱦᱟ ᱫᱚ ᱜᱚᱴᱟ ᱫᱷᱟᱹᱨᱛᱤ ᱠᱟᱹᱢᱤ ᱡᱚᱝ ᱥᱚᱢᱟᱡᱽ ᱨᱮᱱᱟᱜ ᱡᱤᱭᱚᱱ ᱵᱚᱫᱚᱞ ᱨᱮᱱᱟᱜ ᱫᱤᱱ᱾ ᱢᱟᱹᱱᱢᱤ ᱢᱩᱫᱽᱨᱮ ᱵᱷᱮᱵᱮᱜᱟᱨ ᱨᱮᱱᱟᱜ ᱮᱴᱮᱫ ᱩᱱ ᱚᱠᱛᱚ ᱢᱮ ᱢᱟᱦᱟ ᱛᱟᱞᱟᱛᱮ ᱡᱷᱤᱡ ᱮᱱᱟ ᱥᱟᱱᱟᱢ ᱠᱚᱴᱷᱮᱱ᱾ ᱱᱚᱣᱟ ᱛᱟᱭᱚᱢ ᱵᱟᱹᱭ ᱵᱟᱹᱭ ᱛᱮ ᱱᱤᱯᱩᱡ ᱮᱱᱟ ᱥᱚᱢᱟᱡᱽ ᱠᱷᱚᱱ ᱢᱟᱹᱱᱢᱤ ᱢᱩᱫᱽᱨᱮ ᱵᱷᱮᱵᱮᱜᱟᱨ᱾ ᱠᱤᱥᱟᱹᱬ ᱟᱨ ᱞᱳᱵᱷᱤ ᱠᱟᱨᱠᱷᱟᱱᱟ ᱢᱟᱹᱞᱤᱠᱟᱜ ᱨᱚᱰᱚᱡ ᱠᱚᱪᱞᱚᱱ ᱠᱷᱚᱱ ᱨᱤᱦᱟᱹᱭ ᱠᱚ ᱧᱟᱢ ᱠᱮᱫᱟ ᱠᱳᱴᱤ ᱠᱳᱴᱤ ᱠᱟᱨᱠᱷᱟᱱᱟ ᱠᱟᱹᱢᱤᱭᱟᱹ ᱠᱚ᱾ ᱵᱷᱮᱵᱮᱜᱟᱨ ᱟᱨ ᱨᱚᱰᱚᱡ ᱠᱚᱪᱞᱚᱱ ᱵᱮᱜᱚᱨ ᱢᱤᱫ ᱥᱚᱢᱟᱡᱽ ᱜᱚᱴᱟ ᱫᱷᱟᱹᱨᱛᱤ ᱨᱮ ᱥᱤᱨᱯᱟᱹ ᱞᱮᱠᱟᱛᱮ ᱪᱟᱞ ᱠᱮᱫᱟᱭ ᱱᱚᱣᱟ ᱢᱮ ᱢᱟᱦᱟ᱾ ᱢᱮ ᱢᱟᱦᱟ ᱨᱮᱱᱟᱜ ᱢᱟᱹᱱ ᱧᱟᱢ ᱛᱟᱭᱚᱢ ᱠᱟᱹᱢᱤᱭᱟᱹ ᱠᱚ ᱟᱨ ᱠᱟᱨᱠᱷᱟᱱᱟ ᱢᱟᱹᱞᱤᱠ ᱢᱩᱫᱽᱨᱮ ᱡᱟᱦᱟᱸ ᱦᱩᱰᱤᱧ ᱢᱟᱨᱟᱝ ᱨᱮᱱᱟᱜ ᱥᱟᱹᱜᱟᱹᱭ ᱛᱟᱦᱮᱸ ᱠᱟᱱᱟ, ᱚᱱᱟᱜᱮ ᱥᱟᱱᱟᱢᱟᱜ ᱥᱚᱢᱟᱱ ᱮᱱᱟ᱾ ᱟᱵᱚ ᱵᱷᱟᱨᱚᱛ ᱫᱤᱥᱚᱢ ᱨᱮᱫᱚ ᱯᱳᱭᱞᱳ ᱢᱮ ᱢᱟᱦᱟ ᱫᱚ ᱢᱟᱱᱟᱣ ᱞᱮᱱᱟ 1823 ᱥᱟᱞᱮ ᱨᱮ᱾ 1823 ᱥᱟᱞᱮ ᱨᱮ ᱞᱮᱵᱟᱨ ᱯᱟᱨᱴᱤ ᱚᱯᱷ ᱦᱤᱱᱫᱩᱥᱛᱟᱱ ᱵᱷᱟᱨᱚᱛ ᱨᱮ ᱢᱮ ᱢᱟᱦᱟ ᱯᱟᱞᱚᱱ ᱨᱮᱱᱟᱜ ᱠᱚ ᱜᱚᱴᱟ ᱞᱮᱫᱟ᱾ ᱵᱷᱟᱨᱚᱛ ᱨᱮᱱᱟᱜ ᱪᱮᱱᱱᱟᱭ ᱨᱮ ᱫᱷᱟᱹᱨᱛᱤ ᱡᱟᱠᱟᱛ ᱠᱟᱹᱢᱤᱭᱟᱹ ᱢᱟᱦᱟ ᱨᱮ ᱟᱨᱟᱜ ᱪᱤᱨ ᱠᱚ ᱩᱰᱷᱟᱹᱣ ᱞᱮᱫᱟ᱾ ᱫᱷᱟᱹᱨᱛᱤ ᱨᱮ 90 ᱠᱷᱚᱱ ᱦᱚᱸ ᱟᱭᱢᱟ ᱫᱤᱥᱚᱢ ᱨᱮ ᱱᱚᱣᱟ ᱢᱮ ᱢᱟᱦᱟ ᱠᱚ ᱯᱟᱞᱚᱱ ᱮᱫᱟ᱾ ᱫᱷᱟᱹᱨᱛᱤ ᱨᱮᱱᱟᱜ ᱨᱟᱡᱽᱟᱹᱨᱤ ᱱᱟᱜᱟᱢ ᱨᱮ ᱢᱮ ᱢᱟᱦᱟ ᱫᱚ ᱟᱹᱰᱤ ᱧᱩᱛᱩᱢᱟᱱ ᱫᱤᱱ ᱞᱮᱠᱟᱛᱮ ᱩᱯᱨᱩᱢ ᱮᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱫᱷᱟᱹᱨᱛᱤ ᱨᱮᱱᱟᱜ ᱢᱟᱱ ᱮᱱᱟ᱾ ᱟᱵᱚ ᱵᱷᱟᱨᱚᱛ ᱫᱤᱥᱚᱢ ᱨᱮᱫᱚ ᱯᱳᱭᱞᱳ ᱢᱮ ᱢᱟᱦᱟ ᱫᱚ ᱢᱟᱱᱟᱣ ᱞᱮᱱᱟ 1823 ᱥᱟᱞᱮ ᱨᱮ᱾ 1823 ᱥᱟᱞᱮ ᱨᱮ ᱞᱮᱵᱟᱨ ᱯᱟᱨᱴᱤ ᱚᱯᱷ ᱦᱤᱱᱫᱩᱥᱛᱟᱱ ᱵᱷᱟᱨᱚᱛ ᱨᱮ ᱢᱮ ᱢᱟᱦᱟ ᱯᱟᱞᱚᱱ ᱨᱮᱱᱟᱜ ᱠᱚ ᱜᱚᱴᱟ ᱞᱮᱫᱟ᱾ ᱵᱷᱟᱨᱚᱛ ᱨᱮᱱᱟᱜ ᱪᱮᱱᱱᱟᱭ ᱨᱮ ᱫᱷᱟᱹᱨᱛᱤ ᱡᱟᱠᱟᱛ ᱠᱟᱹᱢᱤᱭᱟᱹ ᱢᱟᱦᱟ ᱨᱮ ᱟᱨᱟᱜ ᱪᱤᱨ ᱠᱚ ᱩᱰᱷᱟᱹᱣ ᱞᱮᱫᱟ᱾ ᱫᱷᱟᱹᱨᱛᱤ ᱨᱮ 90 ᱠᱷᱚᱱ ᱦᱚᱸ ᱟᱭᱢᱟ ᱫᱤᱥᱚᱢ ᱨᱮ ᱱᱚᱣᱟ ᱢᱮ ᱢᱟᱦᱟ ᱠᱚ ᱯᱟᱞᱚᱱ ᱮᱫᱟ᱾ ᱫᱷᱟᱹᱨᱛᱤ ᱨᱮᱱᱟᱜ ᱨᱟᱡᱽᱟᱹᱨᱤ ᱱᱟᱜᱟᱢ ᱨᱮ ᱢᱮ ᱢᱟᱦᱟ ᱫᱚ ᱟᱹᱰᱤ ᱧᱩᱛᱩᱢᱟᱱ ᱫᱤᱱ ᱞᱮᱠᱟᱛᱮ ᱩᱯᱨᱩᱢ ᱮᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱫᱷᱟᱹᱨᱛᱤ ᱨᱮᱱᱟᱜ ᱢᱟᱱ ᱮᱱᱟ᱾ ᱟᱵᱚ ᱵᱷᱟᱨᱚᱛ ᱫᱤᱥᱚᱢ ᱨᱮᱫᱚ ᱯᱳᱭᱞᱳ ᱢᱮ ᱢᱟᱦᱟ ᱫᱚ ᱢᱟᱱᱟᱣ ᱞᱮᱱᱟ 1823 ᱥᱟᱞᱮ ᱨᱮ᱾ 1823 ᱥᱟᱞᱮ ᱨᱮ ᱞᱮᱵᱟᱨ ᱯᱟᱨᱴᱤ ᱚᱯᱷ ᱦᱤᱱᱫᱩᱥᱛᱟᱱ ᱵᱷᱟᱨᱚᱛ ᱨᱮ ᱢᱮ ᱢᱟᱦᱟ ᱯᱟᱞᱚᱱ ᱨᱮᱱᱟᱜ ᱠᱚ ᱜᱚᱴᱟ ᱞᱮᱫᱟ᱾ ᱵᱷᱟᱨᱚᱛ ᱨᱮᱱᱟᱜ ᱪᱮᱱᱱᱟᱭ ᱨᱮ ᱫᱷᱟᱹᱨᱛᱤ ᱡᱟᱠᱟᱛ ᱠᱟᱹᱢᱤᱭᱟᱹ ᱢᱟᱦᱟ ᱨᱮ ᱟᱨᱟᱜ ᱪᱤᱨ ᱠᱚ ᱩᱰᱷᱟᱹᱣ ᱞᱮᱫᱟ᱾ ᱫᱷᱟᱹᱨᱛᱤ ᱨᱮ 90 ᱠᱷᱚᱱ ᱦᱚᱸ ᱟᱭᱢᱟ ᱫᱤᱥᱚᱢ ᱨᱮ ᱱᱚᱣᱟ ᱢᱮ ᱢᱟᱦᱟ ᱠᱚ ᱯᱟᱞᱚᱱ ᱮᱫᱟ᱾ ᱫᱷᱟᱹᱨᱛᱤ ᱨᱮᱱᱟᱜ ᱨᱟᱡᱽᱟᱹᱨᱤ ᱱᱟᱜᱟᱢ ᱨᱮ ᱢᱮ ᱢᱟᱦᱟ ᱫᱚ ᱟᱹᱰᱤ ᱧᱩᱛᱩᱢᱟᱱ ᱫᱤᱱ ᱞᱮᱠᱟᱛᱮ ᱩᱯᱨᱩᱢ ᱮᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱫᱷᱟᱹᱨᱛᱤ ᱨᱮᱱᱟᱜ ᱢᱟᱱ ᱮᱱᱟ᱾ ᱟᱵᱚ ᱵᱷᱟᱨᱚᱛ ᱫᱤᱥᱚᱢ ᱨᱮᱫᱚ ᱯᱳᱭᱞᱳ ᱢᱮ ᱢᱟᱦᱟ ᱫᱚ ᱢᱟᱱᱟᱣ ᱞᱮᱱᱟ 1823 ᱥᱟᱞᱮ ᱨᱮ᱾ 1823 ᱥᱟᱞᱮ ᱨᱮ ᱞᱮᱵᱟᱨ ᱯᱟᱨᱴᱤ ᱚᱯᱷ ᱦᱤᱱᱫᱩᱥᱛᱟᱱ ᱵᱷᱟᱨᱚᱛ ᱨᱮ ᱢᱮ ᱢᱟᱦᱟ ᱯᱟᱞᱚᱱ ᱨᱮᱱᱟᱜ ᱠᱚ ᱜᱚᱴᱟ ᱞᱮᱫᱟ᱾ ᱵᱷᱟᱨᱚᱛ ᱨᱮᱱᱟᱜ ᱪᱮᱱᱱᱟᱭ ᱨᱮ ᱫᱷᱟᱹᱨᱛᱤ ᱡᱟᱠᱟᱛ ᱠᱟᱹᱢᱤᱭᱟᱹ ᱢᱟᱦᱟ ᱨᱮ ᱟᱨᱟᱜ ᱪᱤᱨ ᱠᱚ ᱩᱰᱷᱟᱹᱣ ᱞᱮᱫᱟ᱾ ᱫᱷᱟᱹᱨᱛᱤ ᱨᱮ 90 ᱠᱷᱚᱱ ᱦᱚᱸ ᱟᱭᱢᱟ ᱫᱤᱥᱚᱢ ᱨᱮ ᱱᱚᱣᱟ ᱢᱮ ᱢᱟᱦᱟ ᱠᱚ ᱯᱟᱞᱚᱱ ᱮᱫᱟ᱾ ᱫᱷᱟᱹᱨᱛᱤ ᱨᱮᱱᱟᱜ ᱨᱟᱡᱽᱟᱹᱨᱤ ᱱᱟᱜᱟᱢ ᱨᱮ ᱢᱮ ᱢᱟᱦᱟ ᱫᱚ ᱟᱹᱰᱤ ᱧᱩᱛᱩᱢᱟᱱ ᱫᱤᱱ ᱞᱮᱠᱟᱛᱮ ᱩᱯᱨᱩᱢ ᱮᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱫᱷᱟᱹᱨᱛᱤ ᱨᱮᱱᱟᱜ ᱡᱤᱭᱚᱱ ᱠᱚ ᱞᱟᱦᱟᱭᱟ᱾ ᱢᱮ ᱢᱟᱦᱟ ᱥᱮ ᱠᱟᱹᱢᱤᱭᱟᱹ ᱠᱚ ᱢᱟᱦᱟ ᱨᱮᱱᱟᱜ ᱜᱟᱯᱮᱛᱮᱫ ᱫᱚ ᱱᱚᱣᱟ: ᱡᱷᱚᱛᱚᱢ ᱫᱤᱥᱚᱢ ᱜᱮ ᱠᱟᱹᱢᱤᱭᱟᱹ ᱠᱚ ᱟᱨ ᱠᱚᱞᱠᱟᱨᱠᱷᱟᱱᱟ ᱢᱟᱹᱞᱤᱠ ᱢᱩᱫᱽᱨᱮ ᱥᱩᱞᱩᱠ ᱥᱟᱹᱜᱟᱹᱭ ᱛᱮᱭᱟᱨ ᱨᱟᱠᱟᱵ᱾ ᱱᱚᱝᱠᱟᱱ ᱡᱚᱛᱷᱟᱛ ᱩᱭᱦᱟᱹᱨ ᱛᱟᱞᱟ ᱛᱮᱜᱮ ᱵᱟᱱᱟᱨ ᱛᱷᱚᱠ ᱨᱮᱱ ᱦᱚᱲᱟᱜ ᱵᱷᱟᱹᱞᱟᱹᱭ ᱦᱩᱭ ᱫᱟᱲᱮᱭᱟᱜᱼᱟ᱾ ᱡᱟᱦᱟᱸ ᱫᱚ ᱢᱟᱹᱞᱤᱠ ᱟᱨ ᱠᱟᱹᱢᱤᱭᱟᱹ ᱠᱚ ᱢᱩᱫᱽᱨᱮ ᱱᱟᱯᱟᱭ ᱥᱟᱹᱜᱟᱹᱭ ᱛᱟᱞᱟᱛᱮ ᱡᱟᱹᱛᱤᱭᱟᱹᱨᱤ ᱡᱩᱢᱤᱫ ᱟᱨ ᱡᱟᱹᱛᱤᱭᱟᱹᱨᱤ ᱥᱩᱞᱩᱠ ᱥᱟᱹᱜᱟᱹᱭ ᱠᱮᱴᱮᱡ ᱨᱟᱠᱟᱵᱟ, ᱥᱟᱶᱛᱮ ᱫᱤᱥᱚᱢ ᱨᱮᱱᱟᱜ ᱩᱛᱱᱟᱹᱣ ᱟᱨ ᱞᱟᱦᱟᱱᱛᱤ ᱨᱮᱱᱟᱜ ᱢᱟᱨᱥᱟᱞ ᱰᱟᱦᱟᱨ ᱮ ᱪᱤᱭᱟᱹᱭᱟ᱾ ᱟᱸᱡᱚᱢ ᱠᱮᱫ ᱛᱟᱵᱚᱱᱟ ᱯᱮ ᱢᱮ ᱫᱤᱵᱚᱥ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱛᱤᱠᱤᱱ ᱵᱮᱲᱟ 12 ᱵᱟᱡᱟᱜ ᱛᱟᱨᱟ ᱠᱷᱚᱱ 1 ᱵᱟᱡᱟᱜ ᱦᱟᱹᱵᱤᱡ ᱟᱸᱡᱚᱢᱚᱜᱼᱟ ᱢᱚᱭᱛᱨᱤ ᱪᱮᱱᱮᱞ ᱨᱮ ᱥᱟᱱᱛᱟᱲᱤ ᱥᱮᱨᱮᱧ ᱟᱠᱷᱲᱟ᱾ ᱟᱨ ᱢᱟᱡᱟᱱ ᱵᱮᱲᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱱᱳᱦᱚᱨ ᱢᱩᱨᱢᱩᱣᱟᱜ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱢᱤᱨᱩ ᱟᱲᱟᱝ ᱟᱠᱷᱲᱟ᱾ ᱥᱟᱯᱲᱟᱣ ᱨᱮᱫᱚ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱚᱛᱤᱥ ᱨᱚᱭ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱚᱛᱤᱥ ᱨᱚᱭ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾